ᱤᱧᱟᱹᱜ ᱡᱤᱣᱤ ᱠᱷᱚᱱ ᱵᱟᱹᱲᱛᱤᱧ ᱫᱩᱞᱟᱹᱲ ᱢᱮᱭᱟ᱾ ᱤᱧ ᱫᱩᱞᱟᱹᱲ ᱢᱮᱭᱟ ᱨᱮ, ᱤᱧᱟᱹᱜ ᱡᱤᱣᱤ ᱠᱷᱚᱱ ᱵᱟᱹᱲᱛᱤᱧ ᱫᱩᱞᱟᱹᱲ᱾ ᱦᱚᱭ ᱵᱟᱹᱨᱰᱩ ᱛᱮ ᱦᱮᱡ ᱥᱮᱴᱮᱨ ᱮᱱᱟ ᱟᱹᱲᱛᱤ ᱨᱮ ᱵᱤᱨ ᱵᱟᱱᱴᱟ ᱵᱟᱹᱡᱟᱹᱞ ᱵᱟᱵᱟ ᱚᱯᱮᱨᱟ ᱱᱟᱭᱤᱴ ᱫᱷᱟᱢᱟᱠᱟ 23/24᱾ ᱵᱮᱵᱩᱡᱽ ᱢᱚᱱᱮ ᱡᱤᱣᱤ ᱟᱢ ᱨᱮᱜᱮ ᱛᱚᱞᱮᱱᱟ, ᱦᱟᱭ ᱨᱮ ᱫᱩᱞᱟᱹᱲ ᱜᱟᱛᱮᱢ ᱵᱟᱹᱜᱤᱭᱟᱹᱫᱤᱧ, ᱱᱟᱣᱟ ᱫᱩᱞᱟᱹᱲ ᱜᱟᱛᱮᱢ ᱧᱟᱢᱟᱱᱟ᱾ ᱯᱩᱛᱷᱤ ᱧᱩᱛᱩᱢ, ᱮᱭᱟᱭ ᱡᱚᱱᱚᱢ ᱡᱩᱨᱤ ᱫᱩᱞᱟᱹᱲ, ᱜᱷᱟᱨᱚᱸᱡᱽ ᱩᱡᱟᱹᱲ ᱢᱤᱞᱣᱟᱹ ᱫᱩᱞᱟᱹᱲ᱾ ᱫᱚᱥᱟᱨᱟᱜ ᱯᱩᱛᱷᱤ ᱧᱩᱛᱩᱢ ᱫᱚ ᱦᱩᱭᱩᱜ ᱠᱟᱱᱟ ᱞᱟᱫᱮ ᱠᱮᱭᱟᱢ ᱡᱤᱱᱥ ᱡᱟᱹᱠᱤᱴ, ᱛᱤᱨᱮ ᱜᱷᱟᱹᱲᱤ, ᱥᱟᱡᱟᱣᱮᱱᱟᱢ ᱥᱮᱸᱜᱮᱞ ᱜᱤᱫᱤ ᱵᱟᱹᱦᱩ ᱠᱩᱲᱤ᱾ ᱜᱟᱛᱮ ᱠᱚ, ᱱᱚᱣᱟ ᱯᱩᱛᱷᱤ ᱧᱩᱛᱩᱢ ᱨᱮᱱ ᱦᱤᱨᱳ ᱟᱨ ᱦᱤᱨᱳᱭᱤᱱ ᱫᱚᱠᱤᱱ ᱦᱩᱭᱩᱜ ᱠᱟᱱᱟ ᱟᱵᱚᱨᱮᱱ ᱮᱞᱵᱟᱢ ᱥᱴᱟᱨ ᱫᱮᱣᱨᱟᱡᱽ ᱥᱚᱨᱮᱱ ᱟᱨ ᱯᱨᱮᱢᱞᱟᱛᱟ ᱴᱩᱰᱩ ᱫᱤᱫᱤ ᱛᱟᱹᱠᱤᱱ ᱱᱚᱣᱟ ᱥᱴᱟᱨ ᱞᱮᱠᱟ ᱫᱚᱠᱤᱱ ᱠᱟᱹᱢᱤ ᱟᱠᱟᱫᱟ ᱱᱚᱣᱟ ᱮᱞᱵᱟᱢ ᱯᱩᱛᱷᱤ ᱧᱩᱛᱩᱢ ᱨᱮᱫᱚ᱾ ᱥᱟᱹᱨᱤ ᱥᱟᱹᱨᱤᱧ ᱞᱟᱹᱭᱟ ᱜᱟᱛᱮᱧ ᱥᱤᱵᱤᱞᱟᱢ ᱠᱟᱱ, ᱢᱚᱱᱮ ᱯᱮᱨᱮᱡ ᱟᱢ ᱦᱚᱧ ᱫᱩᱞᱟᱹᱲᱟᱢ ᱠᱟᱱ᱾ ᱥᱟᱹᱨᱤ ᱥᱟᱹᱨᱤᱧ ᱞᱟᱹᱭᱟ ᱜᱟᱛᱮᱧ ᱥᱤᱵᱤᱞᱟᱢ ᱠᱟᱱ᱾ ᱱᱚᱣᱟ ᱠᱤᱱ ᱯᱩᱛᱷᱤ ᱧᱩᱛᱩᱢ ᱨᱮᱱ ᱚᱱᱚᱞᱤᱭᱟᱹ ᱫᱚᱭ ᱦᱩᱭᱩᱜ ᱠᱟᱱᱟ ᱨᱟᱢᱮᱥ ᱠᱤᱥᱠᱩ ᱟᱨ ᱡᱟᱦᱟᱸᱭ ᱱᱚᱣᱟ ᱯᱩᱛᱷᱤ ᱥᱟᱡᱟᱣ ᱥᱟᱯᱲᱟᱣ ᱟᱠᱟᱫ ᱩᱱᱤ ᱫᱚᱭ ᱦᱩᱭᱩᱜ ᱠᱟᱱᱟ ᱡᱚᱦᱚᱨᱞᱟᱞ ᱵᱟᱥᱠᱮ᱾ ᱥᱮᱛᱟᱜ ᱵᱮᱞᱟ ᱯᱟᱹᱦᱤᱞ ᱜᱟᱹᱰᱤ ᱛᱮ ᱤᱧ ᱫᱚᱧ ᱵᱟᱹᱜᱤᱭᱟᱢᱟ ᱯᱮᱲᱟ ᱦᱚᱲ᱾ ᱥᱮᱛᱟᱜ ᱵᱮᱞᱟ ᱯᱟᱹᱦᱤᱞ ᱜᱟᱹᱰᱤ ᱛᱮ ᱤᱧ ᱫᱚᱧ ᱵᱟᱹᱜᱤᱭᱟᱢᱟ ᱯᱮᱲᱟ ᱦᱚᱲ᱾ ᱥᱩᱨᱮᱥ ᱨᱮ ᱢᱮᱱᱟᱜ ᱠᱚᱣᱟ ᱥᱟᱥᱮᱛ ᱠᱚᱲᱟ ᱮᱞᱵᱟᱢ ᱥᱴᱟᱨ ᱫᱮᱣᱨᱟᱡᱽ ᱥᱚᱨᱮᱱ, ᱯᱨᱮᱢᱞᱟᱛᱟ ᱴᱩᱰᱩ, ᱨᱤᱱᱟ ᱡᱚᱞᱤ, ᱥᱳᱱᱤᱭᱟ, ᱡᱚᱦᱚᱨᱞᱟᱞ ᱵᱟᱥᱠᱮ, ᱯᱨᱮᱢᱪᱟᱸᱫᱽ᱾ ᱜᱟᱛᱮ ᱠᱚ, ᱮᱭᱟᱭ ᱡᱚᱱᱚᱢ ᱡᱩᱨᱤ ᱫᱩᱞᱟᱹᱲ, ᱜᱷᱟᱨᱚᱸᱡᱽ ᱩᱡᱟᱹᱲ ᱢᱤᱞᱣᱟᱹ ᱫᱩᱞᱟᱹᱲ, ᱞᱟᱫᱮ ᱠᱮᱭᱟᱢ ᱡᱤᱱᱥ ᱡᱟᱹᱠᱤᱴ, ᱛᱤᱨᱮ ᱜᱷᱟᱹᱲᱤ, ᱥᱟᱡᱟᱣᱮᱱᱟᱢ ᱥᱮᱸᱜᱮᱞ ᱜᱤᱫᱤ ᱵᱟᱹᱦᱩ ᱠᱩᱲᱤ᱾ ᱜᱟᱛᱮ ᱠᱚ, ᱱᱚᱣᱟ ᱯᱨᱳᱜᱨᱟᱢ ᱯᱮ ᱦᱩᱭ ᱦᱚᱪᱚᱭ ᱠᱷᱟᱡ, ᱦᱚᱸᱜᱼᱚᱭ ᱥᱠᱨᱤᱱ ᱨᱮ ᱱᱚᱢᱵᱚᱨ ᱧᱮᱞᱚᱜ ᱠᱟᱱ, ᱚᱱᱟ ᱱᱚᱢᱵᱚᱨ ᱛᱮᱯᱮ ᱠᱚᱱᱴᱮᱠᱴ ᱫᱟᱲᱮᱭᱟᱠᱚᱣᱟ᱾ ᱟᱨ ᱟᱯᱮ ᱯᱨᱳᱜᱨᱟᱢ ᱯᱮ ᱦᱩᱭ ᱦᱚᱪᱚᱭᱟ, ᱠᱩᱞᱤ ᱫᱟᱲᱮᱭᱟᱠᱚᱣᱟ ᱯᱮ ᱛᱤᱱᱟᱹᱜ ᱠᱟᱛᱮ ᱞᱟᱜᱟᱜ ᱠᱟᱱᱟ᱾ ᱛᱚᱵᱮ ᱜᱟᱛᱮ ᱠᱚᱵᱚᱱ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱵᱟᱭ ᱵᱟᱭ᱾